ᱥᱟᱱᱟᱢ ᱠᱚᱜᱮ ᱡᱚᱦᱟᱨ᱾ ᱥᱟᱹᱜᱩᱱ ᱜᱤᱨᱟᱹ ᱫᱮ ᱫᱮᱞᱟ ᱥᱮᱴᱮᱨᱚᱜ ᱟᱵᱚᱱ ᱥᱟᱠᱨᱟᱛ ᱫᱚᱥᱟᱨ 31 ᱥᱮᱨᱢᱟ ᱯᱩᱨᱟᱹᱣ ᱢᱤᱫ ᱢᱟᱦᱟᱨᱤ ᱯᱷᱩᱴᱵᱚᱞ ᱠᱷᱮᱞᱳᱰ ᱫᱷᱩᱞᱟᱹᱴ᱾ ᱴᱷᱟᱶ ᱦᱩᱭᱩᱜ ᱠᱟᱱᱟ ᱡᱟᱢᱵᱤᱨᱰᱤᱦᱟᱹ, ᱯᱳᱥᱴ ᱦᱩᱭᱩᱜ ᱠᱟᱱᱟ ᱥᱟᱝᱠᱷᱟᱵᱷᱟᱝᱜᱟ, ᱵᱷᱟᱭᱟ ᱦᱩᱭᱩᱜ ᱠᱟᱱᱟ ᱞᱚᱠᱷᱢᱤᱯᱚᱥᱤ, ᱥᱚᱫᱚᱨ ᱵᱷᱚᱸᱡᱽ ᱵᱟᱨᱤᱯᱚᱫᱟ᱾ ᱢᱟᱹᱦᱤᱛ ᱫᱚ ᱦᱩᱭᱩᱜ ᱠᱟᱱᱟ 20/1/2023, ᱢᱟᱱᱮ ᱥᱟᱠᱨᱟᱛ ᱯᱚᱨᱮ ᱯᱚᱨᱮ᱾ ᱚᱸᱰᱮ ᱟᱴᱴᱤ ᱜᱟᱫᱮᱞ, ᱯᱷᱩᱴᱵᱚᱞ ᱜᱟᱫᱮᱞ ᱠᱚ ᱫᱟᱣ ᱠᱚ ᱦᱟᱛᱟᱣ ᱟᱠᱟᱫᱼᱟ᱾ ᱯᱷᱟᱥᱴ ᱯᱨᱟᱭᱤᱡᱽ ᱫᱚ ᱦᱩᱭᱩᱜ ᱠᱟᱱᱟ 1 ᱞᱟᱠᱷ ᱴᱟᱠᱟ ᱟᱨ ᱥᱮᱠᱮᱱᱰ ᱯᱨᱟᱭᱤᱡᱽ ᱫᱚ ᱦᱩᱭᱩᱜ ᱠᱟᱱᱟ 70,000 ᱴᱟᱠᱟ᱾ ᱩᱱᱠᱩ ᱯᱷᱩᱴᱵᱚᱞ ᱜᱟᱫᱮᱞ ᱠᱚᱫᱚ ᱠᱚ ᱦᱩᱭᱩᱜ ᱠᱟᱱᱟ ᱯᱩᱭᱞᱩ ᱨᱮ ᱵᱟᱝ 1 ᱱᱚᱢᱵᱚᱨ ᱨᱮ ᱠᱤᱥᱟᱱ ᱵᱨᱟᱫᱟᱨᱥ ᱨᱟᱩᱨᱠᱮᱞᱟ FC, 2 ᱨᱮ BFC ᱠᱩᱪᱤᱱᱰᱟ ᱥᱚᱢᱵᱚᱞᱯᱩᱨ, 3 ᱨᱮ ᱵᱤᱨᱥᱟᱹ ᱥᱯᱳᱨᱴᱤᱝ ᱜᱷᱟᱴᱥᱤᱞᱟ ᱡᱷᱟᱲᱠᱷᱚᱸᱰ, 4 ᱨᱮ ᱠᱷᱚᱲᱤᱠᱟ ᱮᱠᱟᱫᱚᱥᱚ ᱡᱷᱟᱲᱜᱨᱟᱢ ᱳᱭᱮᱥᱴ ᱵᱮᱝᱜᱚᱞ, 5 ᱨᱮ ᱥᱚᱨᱮᱱ ᱥᱴᱟᱨ FC Bhubaneswar, 6 ᱨᱮ ᱢᱤᱥᱚᱱ ᱴᱟᱭᱜᱟᱨ ᱵᱟᱞᱮᱥᱚᱨ, 7 ᱨᱮ ᱴᱟᱣᱩᱱ ᱴᱤᱢ ᱠᱷᱩᱱᱴᱟ ᱢᱚᱭᱩᱨᱵᱷᱚᱸᱡᱽ, 8 ᱨᱮ ᱡᱩᱱᱤᱭᱚᱨ ᱟᱥᱮᱠᱟ ᱞᱚᱠᱷᱢᱤᱯᱚᱥᱤ᱾ ᱰᱷᱟᱵᱩᱞ ᱛᱟᱢᱥᱟ ᱥᱟᱶᱛᱮ ᱥᱟᱺᱰᱤ ᱛᱩᱯᱩᱫ ᱡᱳᱨᱥᱳᱨ ᱦᱩᱭᱩᱜᱼᱟ ᱟᱨ ᱧᱤᱫᱟᱹ ᱟᱸᱜᱟ ᱞᱟᱹᱜᱤᱫ ᱥᱮᱴᱮᱨᱚᱜ ᱠᱟᱱᱟᱭ ᱥᱳᱱᱟᱢᱩᱱᱤ ᱚᱯᱮᱨᱟ᱾ ᱯᱚᱛᱚᱵ ᱫᱚ ᱦᱩᱭᱩᱜ ᱠᱟᱱ ᱛᱟᱭᱟ ᱵᱚᱸᱜᱟ ᱠᱩᱲᱤ ᱠᱚ ᱱᱤᱞᱟᱹᱢᱮ ᱠᱟᱱ ᱫᱩᱞᱟᱹᱲ ᱫᱚᱨᱵᱟᱨ ᱨᱮ, ᱵᱚᱸᱜᱟ ᱠᱩᱲᱤ ᱠᱚ ᱱᱤᱞᱟᱹᱢᱮ ᱠᱟᱱ ᱫᱩᱞᱟᱹᱲ ᱫᱚᱨᱵᱟᱨ ᱨᱮ᱾ ᱢᱟ ᱛᱚᱵᱮ ᱠᱚ ᱥᱟᱱᱟᱢ ᱵᱚᱭᱦᱟ ᱠᱚᱴᱷᱮᱱ ᱱᱮᱦᱚᱨ, ᱛᱚᱵᱮ ᱱᱮᱰᱟ ᱟᱠᱟᱱ ᱫᱤᱱ ᱨᱮ ᱡᱟᱢᱵᱤᱨᱰᱤᱦᱟᱹ ᱯᱷᱩᱴᱵᱚᱞ ᱠᱷᱮᱞᱳᱰ ᱫᱷᱩᱞᱟᱹᱴ ᱛᱟᱢᱥᱟ ᱢᱟᱴᱷ ᱨᱮ ᱥᱟᱱᱟᱢ ᱠᱚᱜᱮ ᱵᱚᱱ ᱥᱮᱴᱮᱨᱚᱜ ᱢᱟ᱾ ᱢᱟ ᱛᱚᱵᱮ ᱨᱤᱞᱟᱹᱢᱟᱞᱟ ᱴᱤᱵᱷᱤ ᱯᱟᱦᱴᱟ ᱠᱷᱚᱱ ᱟᱯᱮ ᱴᱷᱮᱱ ᱱᱮᱦᱚᱨ ᱛᱟᱦᱮᱱᱟ, ᱡᱚᱛᱚ ᱠᱚ ᱵᱟ ᱠᱷᱮᱨᱣᱟᱲ ᱫᱩᱞᱟᱹᱲᱤᱭᱟᱹ ᱠᱚ ᱟᱨ ᱵᱟᱝ ᱦᱟᱹᱣᱥᱤᱭᱟᱹ ᱠᱚ, ᱡᱟᱛᱨᱟ ᱧᱮᱧᱮᱞᱤᱭᱟᱹ ᱠᱚ, ᱯᱟᱛᱟ ᱫᱩᱞᱟᱹᱲᱤᱭᱟᱹ ᱠᱚ, ᱢᱟ ᱛᱚᱵᱮ ᱠᱷᱟᱱ ᱫᱚ ᱥᱟᱹᱜᱩᱱ ᱫᱤᱱ ᱨᱮᱵᱚᱱ ᱥᱮᱴᱮᱨᱚᱜ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾